ᱱᱟᱣᱟ ᱵᱞᱚᱜ ᱨᱮ ᱟᱨᱦᱚᱸ ᱞᱮ ᱥᱟᱹᱜᱩᱱ ᱫᱟᱨᱟᱢᱮᱫ ᱯᱮᱭᱟᱞᱮ᱾ ᱱᱤᱛᱚᱜ ᱵᱟᱡᱟᱜ ᱠᱟᱱ ᱛᱟᱵᱚᱱᱟ 3ᱴᱟ ᱞᱮᱠᱟ, 3ᱴᱟ ᱥᱮᱫ ᱠᱷᱚᱱᱟᱜ ᱜᱮ ᱵᱞᱚᱜ ᱞᱮ ᱮᱛᱚᱦᱚᱵ ᱟᱠᱟᱫᱟᱞᱮ᱾ ᱟᱨ ᱥᱮᱛᱟᱜ ᱯᱟᱹᱞᱤ ᱫᱚ ᱤᱧ ᱫᱚ ᱥᱟᱦᱟᱱ ᱢᱟᱜ ᱤᱧ ᱪᱟᱣ ᱞᱮᱱ ᱛᱟᱵᱚᱱᱟ, ᱱᱩᱭ ᱫᱚ ᱚᱲᱟᱜ ᱨᱮᱱᱟᱜ ᱡᱚᱛᱚ ᱜᱩᱞᱟᱹ ᱠᱟᱹᱢᱤ ᱛᱟᱦᱮᱸ ᱠᱟᱱ ᱛᱟᱭᱟ, ᱚᱱᱟ ᱠᱚᱭ ᱠᱟᱹᱢᱤᱭᱮᱫ ᱛᱟᱦᱮᱸᱫ᱾ ᱡᱚᱛᱚ ᱠᱟᱹᱢᱤ ᱜᱮ ᱜᱩᱪᱷᱟᱹᱣ ᱠᱟᱫᱟ᱾ ᱱᱤᱛ ᱫᱚ ᱫᱟᱠᱟ ᱠᱚ ᱡᱚᱢ ᱵᱟᱲᱟ ᱦᱩᱭ ᱟᱠᱟᱱ ᱛᱮ ᱢᱤᱫ ᱜᱷᱟᱹᱲᱤᱡ ᱡᱟᱹᱯᱤᱫ ᱡᱤᱨᱟᱹᱣ ᱦᱩᱭ ᱞᱮᱱ ᱛᱟᱦᱮᱸᱫ᱾ ᱱᱩᱭᱟᱜ ᱢᱟ ᱡᱟᱹᱯᱤᱫ ᱫᱷᱩᱸᱫᱟᱹ ᱜᱮ ᱟᱹᱣᱨᱤ ᱠᱟᱴᱟᱜ ᱛᱟᱭᱟ, ᱵᱟᱝᱠᱷᱟᱱ ᱱᱩᱭ ᱴᱮᱲᱮᱡ ᱨᱚᱲ ᱧᱚᱜ ᱠᱮᱛᱟ ᱵᱚᱱᱟᱭ᱾ ᱢᱟᱥᱮ ᱱᱚᱛᱮ ᱠᱚᱭᱚᱜ ᱢᱮ᱾ ᱠᱚᱭᱚᱜ ᱢᱮ, ᱠᱚᱭᱚᱜ ᱢᱮ, ᱱᱩᱭ ᱨᱚᱲ ᱵᱟᱝ ᱩᱰᱩᱠᱚᱜ ᱠᱟᱱ ᱛᱟᱭᱟ᱾ ᱟᱨ ᱫᱟᱜ ᱨᱮ ᱫᱚᱢᱮ ᱠᱷᱮᱞ ᱟᱠᱟᱫᱟᱭ᱾ ᱛᱮᱦᱮᱧ ᱫᱚ ᱠᱟᱹᱴᱤᱡ ᱮ ᱠᱷᱳ ᱮᱫ ᱛᱟᱦᱮᱱ, ᱦᱮᱸ ᱥᱮ? ᱠᱷᱳ ᱮᱫ ᱛᱟᱦᱮᱱ᱾ ᱟᱨ ᱢᱩ ᱥᱮᱫ ᱠᱷᱚᱱᱟᱜ ᱪᱮᱫ ᱩᱰᱩᱠᱚᱜ ᱠᱟᱱᱟ? ᱦᱮᱸ? ᱪᱮᱫ ᱩᱰᱩᱠᱚᱜ ᱠᱟᱱᱟ? ᱢᱩ ᱥᱮᱫ ᱠᱷᱚᱱᱟᱜ ᱫᱟᱜ ᱩᱰᱩᱠᱚᱜ ᱠᱟᱱᱟ, ᱦᱮᱸ ᱥᱮ? ᱟᱨ ᱫᱟᱜ ᱨᱮ ᱫᱚᱢᱮ ᱠᱷᱮᱞ ᱫᱟᱭ᱾ ᱥᱩᱨ ᱨᱮ ᱮᱢᱚᱱ ᱴᱮᱯ ᱢᱮᱱᱟᱜ ᱛᱟᱞᱮᱭᱟ, ᱥᱩᱨ ᱨᱮ ᱴᱮᱯ ᱢᱮᱱᱟᱜᱼᱟ ᱥᱮ, ᱚᱱᱟ ᱫᱟᱜ ᱧᱩᱨᱦᱟᱹᱜ ᱠᱟᱱᱟ᱾ ᱥᱟᱨᱟ ᱜᱷᱟᱹᱲᱤᱡ ᱛᱚᱯᱚ ᱠᱷᱚᱱᱟᱜ ᱮᱦᱚᱵ ᱠᱟᱛᱮ ᱦᱟᱱᱟ ᱱᱟᱣᱟ ᱡᱷᱟᱢᱮᱞᱟ ᱢᱩᱫᱽ ᱨᱮᱜᱮ ᱛᱟᱦᱮᱱᱟᱭ᱾ ᱟᱨ ᱱᱚᱛᱮ ᱢᱩ ᱥᱮᱫ ᱠᱷᱚᱱᱟᱜ ᱫᱟᱜ ᱩᱰᱩᱠᱚᱜ ᱠᱟᱱ ᱛᱟᱭᱟ᱾ ᱟᱨ ᱛᱮᱦᱮᱧ ᱫᱚ ᱟᱹᱰᱤ ᱯᱚᱨᱤᱥᱠᱟᱨ ᱜᱮ ᱥᱤᱛᱩᱝ ᱠᱟᱜ ᱛᱟᱵᱚᱱᱟᱭ᱾ ᱥᱮᱛᱟᱜ ᱯᱟᱹᱞᱤ ᱠᱷᱚᱱᱟᱜ ᱦᱚᱸ ᱱᱚᱝᱠᱟ ᱜᱮ ᱥᱤᱛᱩᱝ ᱛᱟᱦᱮᱸ ᱠᱟᱱᱟ, ᱪᱮᱫᱟᱜ ᱥᱮ ᱛᱮᱦᱮᱧᱟᱜ ᱫᱤᱱ ᱫᱚ ᱟᱹᱰᱤ ᱯᱚᱨᱤᱥᱠᱟᱨ ᱜᱮᱭᱟ, ᱵᱟᱝᱠᱷᱟᱱ ᱦᱚᱞᱟ ᱫᱚ ᱢᱮᱜᱷᱞᱟ ᱢᱮᱜᱷᱞᱟ ᱚᱭᱮᱫᱟᱨ ᱠᱚ ᱛᱟᱦᱮᱸ ᱠᱟᱱᱟ᱾ ᱟᱨ ᱨᱤᱢᱤᱞ ᱢᱟᱡᱷᱮ ᱢᱟᱡᱷᱮ ᱦᱟᱱᱛᱮ ᱱᱟᱛᱮᱜ ᱠᱟᱱ ᱛᱟᱦᱮᱸᱫ᱾ ᱛᱮᱦᱮᱧᱟᱜ ᱫᱤᱱ ᱫᱚ ᱯᱚᱨᱤᱥᱠᱟᱨ ᱜᱮ ᱟᱨ ᱦᱚᱭ ᱮᱫᱟᱭ᱾ ᱦᱚᱞᱟ ᱫᱚ ᱛᱟᱣ ᱜᱚᱨᱚᱢᱮᱫ ᱛᱟᱦᱮᱸᱫ, ᱛᱮᱦᱮᱧ ᱫᱚ ᱱᱚᱜᱼᱚ ᱱᱚᱝᱠᱟᱭ ᱠᱷᱳᱜ ᱮᱫᱟᱭ᱾ ᱨᱟᱱ ᱞᱮ ᱟᱹᱜᱩᱣᱟᱢᱟ? ᱦᱮᱸ? ᱟᱨᱚ ᱫᱟᱜ ᱨᱮ, ᱟᱨ ᱰᱟᱠᱛᱟᱨ ᱪᱮᱫ ᱮ ᱞᱟᱹᱭ ᱟᱠᱟᱫ ᱢᱮᱭᱟ? ᱤᱧᱡᱮᱠᱥᱚᱱ ᱮ ᱮᱢᱟ ᱫᱟᱜ ᱟᱨ ᱮᱠᱵᱟᱨ ᱡᱩᱫᱤ ᱞᱤᱭᱮ ᱟᱥᱚ ᱟᱨ ᱡᱚᱞᱮ ᱡᱩᱫᱤ ᱠᱷᱮᱞᱮ, ᱦᱮᱸ? ᱤᱧᱡᱮᱠᱥᱚᱱ᱾ ᱤᱧᱡᱮᱠᱥᱚᱱ᱾ ᱨᱚᱲ ᱢᱚᱲ ᱮᱠᱫᱚᱢ ᱛᱮᱦᱮᱧ ᱫᱚ ᱤᱭᱟᱹ ᱠᱟᱱ ᱛᱟᱭᱟ, ᱥᱟᱴ ᱰᱟᱣᱩᱱ ᱟᱠᱟᱱ ᱛᱟᱭᱟ ᱨᱚᱲ, ᱥᱟᱭᱞᱮᱱ ᱟᱠᱟᱱ ᱛᱟᱭᱟ, ᱦᱮᱸ? ᱥᱟᱭᱞᱮᱱ ᱩᱛᱟᱹᱨ ᱟᱠᱟᱱ ᱛᱟᱭᱟ ᱨᱚᱲ ᱠᱚᱦᱚᱸ᱾ ᱦᱚᱸᱜᱼᱚ ᱱᱚᱝᱠᱟ᱾ ᱟᱨ ᱢᱮᱨᱚᱢ ᱞᱮ ᱟᱲᱟᱜ ᱟᱠᱟᱫ ᱠᱚᱣᱟ, ᱱᱤᱛᱚᱜ ᱱᱚᱣᱟ ᱜᱟᱡᱟᱲ ᱥᱮᱫ ᱜᱮᱠᱚ ᱵᱚᱞᱚ ᱟᱠᱟᱱᱟ᱾ ᱦᱟᱱᱛᱮ ᱠᱚ ᱵᱚᱞᱚ ᱟᱠᱟᱱ ᱛᱟᱞᱮᱭᱟ, ᱫᱚᱢᱮ ᱞᱟᱴᱟ ᱜᱮᱭᱟ, ᱚᱱᱛᱮ ᱫᱚ ᱦᱟᱸᱜ ᱱᱤᱛᱚᱜ ᱫᱚ ᱵᱟᱞᱮ ᱯᱟᱸᱡᱟ ᱠᱚᱣᱟᱞᱮ᱾ ᱟᱨ ᱥᱩᱫᱷᱩ ᱞᱮ ᱧᱮᱞ ᱟᱹᱪᱩᱨ ᱠᱚᱣᱟ ᱚᱠᱟ ᱥᱮᱫ ᱠᱚ ᱪᱟᱞᱟᱜ ᱠᱟᱱᱟ, ᱦᱟᱱᱛᱮ ᱟᱞᱚ ᱠᱚ ᱩᱰᱩᱠᱚᱜ ᱢᱟ᱾ ᱟᱨ ᱱᱤᱛᱚᱜ ᱢᱟ ᱱᱚᱣᱟ ᱠᱚᱨᱮ ᱦᱟᱸᱜ ᱪᱟᱨᱟ ᱠᱚᱦᱚᱸ ᱦᱟᱨᱟᱜ ᱠᱟᱱ ᱛᱟᱠᱚᱣᱟ, ᱚᱱᱟ ᱠᱷᱟᱹᱛᱤᱨ ᱵᱟᱹᱲᱛᱤ ᱦᱟᱸᱜ ᱥᱚᱸᱜᱮ ᱛᱮᱜᱮ ᱛᱟᱦᱮᱸ ᱦᱩᱭᱩᱜᱼᱟ᱾ ᱟᱨ ᱮᱱᱟᱝ ᱫᱚᱞᱮ ᱪᱟᱹᱲᱭᱟᱹᱣ ᱫᱚᱦᱚ ᱞᱮᱫ ᱠᱚ ᱛᱟᱦᱮᱸᱫ ᱱᱚᱣᱟ ᱵᱟᱲᱜᱮ ᱠᱚᱨᱮ, ᱮᱱᱟᱝ ᱫᱚᱞᱮ ᱪᱟᱹᱲᱭᱟᱹᱣ ᱫᱚᱦᱚ ᱞᱮᱫ ᱠᱚᱣᱟ ᱱᱚᱣᱟ ᱵᱟᱲᱜᱮ ᱠᱚᱨᱮ, ᱱᱚᱣᱟ ᱠᱚᱨᱮ᱾ ᱟᱨ ᱱᱤᱛᱚᱜ ᱫᱚᱞᱮ ᱟᱲᱟᱜ ᱟᱠᱟᱫ ᱠᱚᱣᱟ, ᱪᱮᱫᱟᱜ ᱥᱮ ᱪᱟᱨᱟ ᱠᱚᱦᱚᱸ ᱱᱚᱝᱠᱟ ᱦᱟᱨᱟ ᱤᱫᱤ ᱟᱠᱟᱱ ᱛᱟᱠᱚᱣᱟ᱾ ᱟᱹᱰᱤ ᱜᱟᱱ ᱦᱚᱲᱟᱜ ᱩᱱᱟᱹᱜ ᱠᱚᱥᱴᱚ ᱠᱟᱛᱮ ᱠᱚ ᱦᱟᱨᱟᱭᱮᱫᱟ, ᱡᱩᱫᱤ ᱠᱚ ᱡᱚᱢ ᱮᱢᱟᱱᱟ ᱥᱮ, ᱵᱷᱟᱜᱮ ᱫᱚ ᱵᱟᱝ ᱠᱚ ᱢᱮᱛᱟ ᱞᱮᱭᱟ᱾ ᱟᱨ ᱦᱚᱸᱜᱼᱚᱭ ᱱᱚᱰᱮ ᱫᱚ ᱟᱹᱣᱨᱤ ᱠᱚ ᱜᱤᱰᱤᱭᱟᱠᱚ, ᱱᱚᱣᱟᱴᱟᱜ ᱫᱚ ᱜᱤᱰᱤ ᱠᱟᱛᱮᱫ ᱥᱟᱠᱟᱢ ᱜᱚᱫᱚᱜ ᱠᱟᱱᱟ᱾ ᱦᱚᱸᱜᱼᱚᱭ ᱯᱳᱭᱞᱳ ᱛᱮᱱᱟᱜ ᱥᱟᱠᱟᱢ ᱩᱰᱩᱠ ᱠᱟᱱᱟ, ᱟᱨ ᱱᱚᱣᱟᱴᱟᱜ ᱫᱚ ᱯᱚᱴᱚᱢ ᱨᱮᱜᱮ ᱢᱮᱱᱟᱜ ᱜᱮᱭᱟ, ᱱᱚᱣᱟ ᱫᱚ ᱟᱹᱣᱨᱤ ᱠᱚ ᱞᱟᱲᱟᱭᱟᱠᱚ᱾ ᱟᱨ ᱦᱟᱱᱮ ᱦᱟᱸᱰᱮ ᱦᱚᱸ ᱵᱷᱟᱹᱜᱽᱱᱟᱹ ᱜᱤᱫᱽᱨᱟᱹᱭ ᱜᱤᱰᱤ ᱠᱟᱫᱟ ᱱᱚᱸᱰᱮ ᱫᱚ᱾ ᱚᱱᱟᱴᱟᱜ ᱦᱚᱸ ᱟᱹᱣᱨᱤ, ᱦᱟᱱᱟᱴᱟᱜ ᱫᱚ ᱚᱠᱚᱭ ᱜᱤᱰᱤ ᱠᱟᱫᱟ? ᱚᱱᱟ ᱦᱚᱸ ᱵᱷᱟᱹᱜᱽᱱᱟᱹ ᱛᱟᱹᱠᱤᱱ ᱠᱟᱱᱟ᱾ ᱚᱱᱟ ᱦᱚᱸ ᱵᱷᱟᱹᱜᱽᱱᱟᱹ ᱛᱟᱹᱠᱤᱱ, ᱵᱟᱨ ᱴᱷᱮᱱ ᱠᱤᱱ ᱜᱤᱰᱤ ᱠᱟᱫᱟ᱾ ᱦᱮᱸ᱾ ᱟᱨ ᱟᱞᱮ ᱫᱚ ᱱᱮᱥ ᱦᱚᱸ ᱵᱟᱝᱞᱮ ᱨᱚᱦᱚᱭᱟᱞᱮ, ᱪᱮᱫᱟᱜ ᱥᱮ ᱮᱴᱟᱜ ᱠᱤᱪᱷᱩ ᱴᱟᱠᱟ, ᱱᱚᱣᱟ ᱢᱟᱹᱨᱤᱪ ᱨᱚᱦᱚᱭ ᱞᱮᱠᱷᱟᱱ ᱫᱚ ᱪᱤᱠᱟᱹᱜᱼᱟ, 5 ᱠᱟᱴᱷᱟ ᱡᱩᱫᱤᱢ ᱨᱚᱦᱚᱭᱟ ᱥᱮ, ᱟᱹᱰᱤ ᱜᱟᱱ ᱠᱷᱚᱨᱪᱟ ᱛᱟᱦᱮᱱᱟ, ᱟᱹᱰᱤ ᱜᱟᱱ ᱠᱷᱚᱨᱪᱟ᱾ 5 ᱠᱟᱴᱷᱟ ᱨᱮ ᱥᱟᱵ ᱠᱟᱜ ᱢᱮ, 7-8 ᱦᱟᱡᱟᱨ ᱴᱟᱠᱟ ᱨᱮᱱᱟᱜ ᱠᱷᱚᱨᱪᱟ ᱢᱮᱱᱟᱜᱼᱟ ᱯᱳᱭᱞᱳ ᱥᱮᱫ ᱠᱷᱚᱱᱟᱜ ᱜᱮ᱾ ᱤᱱᱟᱹ ᱠᱷᱟᱹᱛᱤᱨ ᱱᱮᱥ ᱦᱚᱸ ᱵᱟᱝᱞᱮ ᱨᱚᱦᱚᱭᱟ, ᱵᱟᱹᱫᱽ ᱫᱚ ᱢᱮᱱᱟᱜ ᱛᱟᱞᱮᱭᱟ, ᱵᱟᱝᱞᱮ ᱨᱚᱦᱚᱭᱟ ᱱᱮᱥ ᱦᱚᱸ᱾ ᱮᱴᱟᱜ ᱮᱴᱟᱜ ᱠᱷᱚᱨᱪᱟ ᱠᱚ ᱮᱠᱷᱚᱱᱳ ᱢᱮᱱᱟᱜ ᱜᱮᱭᱟ, ᱚᱱᱟ ᱠᱚ᱾ ᱟᱫᱚ ᱮᱠᱞᱟ ᱠᱟᱹᱢᱤ ᱦᱚᱲ ᱥᱮ ᱟᱹᱰᱤ ᱦᱚᱨᱚᱵᱚᱨᱚ ᱜᱮᱭᱟ ᱠᱚ, ᱨᱚᱦᱚᱭ ᱞᱮᱠᱷᱟᱱ ᱫᱚ ᱵᱟᱝ ᱦᱩᱭᱩᱜᱼᱟ᱾ ᱢᱟᱱᱮ ᱮᱠᱞᱟ ᱛᱮ ᱠᱟᱹᱢᱤ ᱦᱚᱲ, ᱠᱷᱚᱨᱪᱟ ᱡᱚᱜᱟᱣ, ᱥᱚᱝᱥᱟᱨ ᱨᱮᱭᱟᱜ ᱨᱩᱣᱟᱹ ᱦᱟᱹᱥᱩ ᱦᱮᱱ ᱛᱮᱱ, ᱚᱱᱟ ᱠᱷᱟᱹᱛᱤᱨ ᱵᱟᱹᱧ ᱡᱚᱜᱟᱣ ᱫᱟᱲᱮᱭᱟᱜ ᱠᱟᱱ ᱛᱮ ᱱᱮᱥ ᱫᱚ ᱵᱟᱝᱞᱮ ᱨᱚᱦᱚᱭᱟ᱾ ᱦᱤᱡᱩᱜ ᱠᱟᱱ ᱥᱮᱨᱢᱟ ᱠᱷᱚᱱᱟᱜ ᱩᱱ ᱫᱚ ᱵᱤᱴᱤ ᱦᱚᱸᱭ ᱦᱟᱨᱟ ᱜᱚᱫᱚᱜᱼᱟᱭ᱾ ᱯᱮ ᱱᱮ ᱦᱚᱲ ᱛᱮᱞᱮ ᱨᱚᱦᱚᱭᱟ᱾ ᱨᱚᱦᱚᱭᱟᱵᱚᱱ ᱛᱚ ᱢᱟᱹᱨᱤᱪ ᱦᱤᱡᱩᱜ ᱠᱟᱱ ᱥᱮᱨᱢᱟ? ᱡᱳᱨ ᱛᱮ ᱞᱟᱹᱭ ᱢᱮ, ᱞᱟᱹᱭ ᱢᱮ, ᱨᱚᱦᱚᱭᱟᱵᱚᱱ? ᱦᱮᱸ? ᱨᱚᱦᱚᱭᱟᱞᱮ᱾ ᱢᱟᱸᱫᱟᱜ ᱠᱟᱱᱛᱮ ᱵᱮᱥ ᱵᱟᱭ ᱵᱩᱡᱷᱟᱹᱣᱮᱫ ᱛᱟᱵᱚᱱᱟᱭ, ᱟᱹᱰᱤ ᱦᱟᱨᱠᱮᱛ ᱧᱚᱜ ᱜᱮ ᱵᱩᱡᱷᱟᱹᱣ ᱫᱟᱭ, ᱪᱮᱫᱟᱜ ᱥᱮ ᱫᱟᱜ ᱨᱮ ᱫᱚᱢᱮ ᱠᱷᱮᱞᱟᱭ᱾ ᱱᱩᱱᱟᱹᱜ ᱦᱟᱨᱛᱮ ᱫᱟᱜ ᱨᱮ ᱠᱷᱮᱞᱟᱭ ᱥᱮ, ᱵᱟᱹᱴᱤ ᱜᱟᱥᱟᱣ ᱠᱷᱚᱱᱟᱜ, ᱛᱳᱯᱳ ᱠᱷᱚᱱᱟᱜ, ᱦᱟᱱᱟ ᱱᱟᱣᱟ, ᱢᱟᱱᱮ ᱥᱟᱨᱟ ᱜᱷᱟᱹᱲᱤ ᱫᱟᱜ ᱨᱮᱱᱟᱜ ᱠᱟᱹᱢᱤ ᱫᱚ ᱟᱭᱟᱜ ᱜᱮ᱾ ᱟᱫᱚ ᱦᱚᱸᱜᱼᱚ ᱱᱚᱝᱠᱟ ᱦᱚᱴᱟᱛ ᱢᱮᱱᱛᱮ ᱨᱚᱲ ᱠᱚ ᱥᱟᱭᱞᱮᱱᱚᱜ ᱛᱟᱭᱟ, ᱟᱨᱦᱚᱸ ᱨᱟᱱ ᱟᱹᱜᱩᱣᱟᱭ ᱠᱷᱟᱱ ᱜᱮ ᱟᱨᱦᱚᱸᱭ ᱴᱷᱤᱠᱚᱜᱼᱟᱭ, ᱵᱮᱥ ᱜᱚᱫᱚᱜᱼᱟᱭ᱾ ᱟᱨ ᱛᱮᱦᱮᱧ ᱫᱚ ᱱᱚᱜᱼᱚ ᱱᱚᱝᱠᱟᱭ ᱥᱤᱛᱩᱝ ᱠᱟᱫᱟ, ᱟᱹᱰᱤ ᱯᱚᱨᱤᱥᱠᱟᱨ ᱫᱷᱟᱨᱟᱭ ᱥᱤᱛᱩᱝ ᱠᱟᱫᱟᱭ᱾ ᱢᱚᱴᱟᱢᱩᱴᱤ ᱴᱷᱤᱠ ᱜᱮᱭᱟ ᱛᱮᱦᱮᱧᱟᱜ ᱥᱤᱛᱩᱝ ᱫᱚ, ᱟᱨ ᱥᱤᱛᱩᱝ ᱦᱚᱸ ᱫᱚᱨᱠᱟᱨ ᱠᱟᱱᱟ᱾ ᱟᱨ ᱱᱚᱛᱮ ᱫᱩᱨᱜᱟᱹ ᱯᱩᱡᱟᱹ ᱢᱟ ᱮᱛᱚᱦᱚᱵ ᱜᱚᱫ ᱟᱠᱟᱱᱟ, ᱟᱨ ᱵᱟᱨᱥᱤᱧ ᱯᱮ ᱢᱟᱦᱟ ᱛᱟᱭᱱᱚᱢ ᱠᱷᱟᱱ ᱜᱮ ᱯᱩᱡᱟᱹ ᱠᱚᱫᱚ ᱮᱦᱚᱵ ᱜᱚᱫᱚᱜᱼᱟ, ᱦᱮᱸ ᱵᱟᱝ? ᱟᱨ ᱟᱞᱮ ᱦᱚᱸ ᱱᱮᱥ ᱫᱚ ᱯᱮᱲᱟ ᱴᱷᱮᱱ ᱞᱮ ᱪᱟᱞᱟᱜᱼᱟ, ᱟᱨ ᱵᱟᱨᱥᱤᱧ ᱛᱟᱭᱱᱚᱢ ᱠᱷᱟᱱ ᱜᱮ, ᱛᱤᱥ ᱪᱟᱣ ᱠᱚ ᱞᱟᱹᱭ ᱟᱠᱟᱫ ᱵᱚᱱᱟ? ᱵᱩᱫᱷᱵᱟᱨ᱾ ᱵᱩᱫᱷᱵᱟᱨ ᱥᱮᱫ ᱠᱷᱚᱱᱟᱜ ᱜᱮ ᱯᱮᱲᱟ ᱴᱷᱮᱱ ᱪᱟᱣ ᱠᱚ ᱞᱟᱹᱭ ᱟᱠᱟᱫ ᱞᱮᱭᱟ, ᱟᱨ ᱦᱤᱨᱤ ᱦᱚᱸ ᱵᱟᱝᱞᱮ ᱪᱟᱣ ᱠᱟᱱᱟ᱾ ᱵᱟᱨ ᱵᱟᱨ ᱠᱚ ᱯᱷᱳᱱ ᱮᱫᱟ, ᱟᱨ ᱞᱮ ᱢᱮᱱ ᱠᱟᱜ ᱠᱚᱣᱟᱞᱮ ᱴᱷᱤᱠ ᱴᱟᱭᱤᱢ ᱨᱮ ᱦᱤᱨᱤ ᱞᱮ ᱪᱟᱞᱟᱜ ᱟᱞᱮ, ᱚᱱᱛᱮᱱᱟᱜ ᱢᱮᱞᱟ ᱠᱚ ᱦᱩᱭᱩᱜᱼᱟ, ᱛᱟᱦᱚᱞᱮ ᱢᱮᱞᱟ ᱠᱚᱨᱮ ᱦᱚᱸᱞᱮ ᱟᱹᱪᱩᱨᱱᱟ, ᱟᱨ ᱟᱯᱮ ᱦᱤᱨᱤ ᱦᱚᱸ ᱦᱩᱭᱱᱟ, ᱡᱷᱚᱛᱚᱢᱟᱜ ᱜᱮ, ᱦᱮᱸ ᱵᱟᱝ? ᱚᱱᱠᱟᱱ ᱴᱟᱭᱤᱢ ᱜᱮᱞᱮ ᱞᱟᱹᱭ ᱟᱠᱟᱫ ᱠᱚᱣᱟᱞᱮ, ᱪᱟᱞᱟᱜ ᱟᱞᱮ᱾ ᱟᱨ ᱪᱮᱫ ᱤᱧ ᱢᱮᱱ ᱛᱟᱵᱚᱱᱟ, ᱪᱟᱞᱟᱜ ᱟᱞᱮ ᱟᱨ ᱞᱮ ᱵᱟᱲᱟᱭ ᱦᱚᱪᱚ ᱵᱚᱱᱟ᱾ ᱟᱨ ᱵᱞᱚᱜ ᱫᱚ ᱠᱚᱱᱴᱤᱱᱤᱭᱩ ᱜᱮ ᱦᱤᱡᱩᱜ ᱛᱟᱵᱚᱱᱟ, ᱵᱟᱝ ᱵᱚᱱᱫᱚᱜ ᱛᱟᱵᱚᱱᱟ᱾ ᱦᱟᱸᱰᱮ ᱯᱮᱲᱟ ᱴᱷᱮᱱ ᱞᱮ ᱛᱟᱦᱮᱱ ᱨᱮᱦᱚᱸ ᱵᱞᱚᱜ ᱠᱚᱫᱚ ᱞᱮ ᱵᱮᱱᱟᱣ ᱤᱫᱤᱭ ᱜᱮᱭᱟ, ᱵᱟᱝ ᱚᱥᱩᱵᱤᱫᱷᱟᱜᱼᱟ᱾ ᱟᱨ ᱡᱩᱫᱤ ᱫᱩᱨᱜᱟᱹ ᱯᱩᱡᱟᱹ ᱧᱮᱞ ᱞᱮ ᱪᱟᱞᱟᱜ ᱠᱷᱟᱱ, ᱚᱱᱟ ᱦᱚᱸ ᱢᱮᱱ ᱰᱟᱝᱨᱟᱭ ᱨᱚᱜ ᱵᱤᱱᱟᱭ᱾ ᱫᱚᱢᱮ ᱨᱟᱹᱜᱤ ᱠᱟᱱᱟᱭ᱾ ᱠᱷᱩᱱᱴᱟᱹᱣ ᱥᱩᱨᱩᱜ, ᱥᱚᱦᱨᱟᱭ ᱵᱚᱸᱜᱟ ᱥᱩᱨᱩᱜ ᱠᱟᱱᱟ ᱥᱮ, ᱰᱟᱝᱨᱟ ᱠᱚᱫᱚ ᱠᱚ ᱨᱟᱹᱜᱤ ᱠᱚᱜᱼᱟ ᱠᱚ᱾ ᱠᱷᱩᱵ ᱥᱩᱨ ᱥᱩᱨ ᱛᱮ ᱟᱞᱚᱯᱮ ᱟᱹᱪᱩᱨ ᱵᱟᱲᱟᱜᱼᱟ, ᱦᱚᱸ ᱠᱟᱛᱮ ᱠᱚ ᱨᱚᱜ ᱜᱚᱫ ᱠᱟᱯᱮᱭᱟ᱾ ᱴᱷᱤᱠ ᱜᱮᱭᱟ, ᱚᱲᱟᱜ ᱪᱟᱜ ᱵᱤᱱ ᱛᱟᱦᱚᱞᱮ᱾ ᱟᱨ ᱤᱧ ᱫᱚ ᱚᱱᱛᱮ ᱨᱮ ᱠᱟᱹᱴᱤᱡ ᱢᱮᱨᱚᱢ ᱠᱚᱧ ᱧᱮᱞ ᱟᱠᱚᱣᱟ᱾ ᱟᱨ ᱱᱩᱠᱤᱱ ᱫᱚ ᱚᱲᱟᱜ ᱰᱤᱥ ᱠᱚ ᱟᱹᱣᱨᱤ ᱜᱟᱥᱟᱣᱟ ᱵᱟᱝ? ᱰᱤᱥ ᱠᱚ ᱟᱹᱣᱨᱤᱢ ᱜᱟᱥᱟᱣᱟ? ᱟᱹᱣᱨᱤᱧ ᱜᱟᱥᱟᱣᱟ᱾ ᱰᱤᱥ ᱠᱚᱦᱚᱸ ᱟᱹᱣᱨᱤ ᱜᱟᱥᱟᱣᱟᱭ᱾ ᱥᱟᱦᱟᱱ ᱢᱟᱧ ᱟᱹᱜᱩ ᱠᱟᱣᱫᱮᱭᱟ, ᱥᱟᱦᱟᱱ ᱠᱚᱫᱚ ᱪᱤᱱᱛᱟᱹ ᱵᱟᱝ ᱦᱩᱭᱩᱜ ᱛᱟᱢᱟ᱾ ᱫᱤᱱ ᱜᱮᱢ ᱞᱟᱹᱭᱮᱫ ᱛᱟᱦᱮᱸᱫ, ᱱᱤᱭᱟᱹ 3-4 ᱢᱟᱦᱟ ᱫᱷᱩᱨᱤ ᱮᱠᱤ ᱨᱚᱠᱚᱢ ᱥᱟᱦᱟᱱᱤᱧ ᱜᱮᱢᱮᱨᱮᱫ ᱛᱟᱵᱚᱱᱟ, ᱚᱱᱟ ᱵᱞᱚᱜ ᱠᱚᱫᱚ ᱵᱟᱹᱧ ᱮᱛᱚᱦᱚᱵ ᱮᱫᱟ᱾ ᱚᱱᱟ ᱠᱷᱟᱹᱛᱤᱨ ᱥᱮᱛᱟᱜ ᱥᱮᱫ ᱠᱷᱚᱱᱟᱜ ᱫᱚ ᱵᱞᱚᱜ ᱵᱟᱹᱧ ᱮᱦᱚᱵ ᱟᱠᱟᱫᱟ᱾ ᱟᱨ 3-4 ᱢᱟᱦᱟ ᱞᱟᱜᱟᱛᱟᱨ, 3-4 ᱢᱟᱦᱟ ᱰᱷᱮᱨ ᱧᱚᱜ ᱜᱤᱧ ᱟᱹᱜᱩ ᱟᱠᱟᱫᱟ, ᱢᱚᱴᱟᱢᱩᱴᱤ ᱪᱟᱞᱟᱜᱼᱟ ᱟᱹᱰᱤ ᱫᱤᱱ ᱜᱮ, ᱦᱮᱸ ᱥᱮ? ᱟᱹᱰᱤ ᱫᱤᱱ ᱜᱮ ᱪᱟᱞᱟᱜ ᱛᱟᱞᱮᱭᱟ᱾ ᱟᱫᱚ ᱦᱟᱱᱛᱮ ᱱᱤᱭᱟᱹ ᱫᱟᱜ ᱞᱟᱹᱵᱤᱫ ᱟᱠᱟᱫ ᱨᱮ ᱵᱤᱨ ᱠᱷᱚᱱᱟᱜ ᱡᱟᱦᱟᱸ ᱦᱩᱲᱩᱫ ᱠᱚ, ᱢᱟᱨᱮ ᱫᱟᱨᱮ ᱠᱚ ᱢᱟᱜ ᱞᱮᱫᱟ, ᱚᱱᱟ ᱨᱮᱱᱟᱜ ᱨᱮᱦᱮᱫ ᱠᱚ ᱛᱟᱲᱟᱣ ᱟᱹᱜᱩ ᱦᱩᱭᱩᱜ ᱠᱟᱱᱟ᱾ ᱛᱚ ᱱᱤᱭᱟᱹ ᱥᱚᱢᱚᱭ ᱫᱚ ᱞᱟᱹᱵᱤᱫ ᱟᱠᱟᱫᱟᱭ, ᱟᱨ ᱛᱟᱲᱟᱣ ᱨᱮᱦᱚᱸ ᱟᱹᱰᱤ, ᱢᱟᱱᱮ, ᱟᱹᱰᱤ ᱥᱚᱨᱴᱠᱟᱴ ᱛᱮ ᱦᱩᱭᱩᱜ ᱠᱟᱱᱟ᱾ ᱚᱱᱟ ᱠᱷᱟᱹᱛᱤᱨ ᱱᱤᱭᱟᱹ ᱠᱚᱴᱟ ᱫᱤᱱ ᱠᱚᱱᱴᱤᱱᱤᱭᱩ ᱨᱮ ᱪᱟᱞᱟᱣ ᱦᱩᱭᱩᱜ ᱠᱟᱱᱟ᱾ ᱜᱟᱯᱟ ᱦᱚᱸ ᱪᱮᱫ ᱪᱚᱧ ᱪᱟᱞᱟᱜᱼᱟ ᱵᱟᱝ? ᱜᱟᱯᱟ ᱦᱚᱸᱧ ᱪᱟᱞᱟᱜᱼᱟ, ᱜᱟᱯᱟ ᱢᱮᱭᱟᱝ ᱪᱟᱞᱟᱜ ᱜᱤᱭᱟᱹᱧ᱾ ᱯᱮᱲᱟ ᱴᱷᱮᱱ ᱫᱚᱭ ᱞᱟᱹᱭᱫᱟ ᱛᱟᱨᱟᱥᱤᱧ, ᱟᱨ ᱫᱚᱢᱮ ᱥᱟᱺᱜᱤᱧ ᱫᱚ ᱵᱟᱞᱮ ᱪᱟᱞᱟᱜᱼᱟ᱾ ᱚᱠᱟᱨᱮ ᱵᱚᱱ ᱪᱟᱞᱟᱜᱼᱟ? ᱦᱮᱸ? ᱚᱠᱟᱨᱮ ᱯᱮᱲᱟ ᱴᱷᱮᱱ ᱵᱚᱱ ᱪᱟᱞᱟᱜᱼᱟ? ᱟᱢᱟᱜ ᱱᱟᱹᱭᱦᱟᱹᱨ᱾ ᱤᱧᱟᱹᱜ ᱱᱟᱹᱭᱦᱟᱨ, ᱮᱴᱟᱜ ᱴᱷᱮᱱ ᱫᱚ ᱵᱟᱝ, ᱤᱧᱟᱹᱜ ᱱᱟᱹᱭᱦᱟᱨ ᱞᱮ ᱪᱟᱞᱟᱜ ᱞᱟᱹᱜᱤᱫ᱾ ᱟᱢᱟᱜ ᱱᱟᱹᱭᱦᱟᱨ ᱜᱮ᱾ ᱤᱧᱟᱹᱜ ᱱᱟᱹᱭᱦᱟᱨ ᱮ ᱞᱟᱹᱭᱫᱟ᱾ ᱟᱨ ᱚᱸᱰᱮ ᱫᱚ ᱟᱢ ᱡᱩ ᱛᱟᱠᱚ ᱚᱲᱟᱜ᱾ ᱦᱮᱸ᱾ ᱟᱨ ᱢᱚᱱᱟ ᱫᱚ ᱪᱮᱫ ᱮᱢ ᱞᱟᱹᱭ ᱛᱟᱢᱟ? ᱟᱢ ᱢᱟᱢᱟ ᱚᱲᱟᱜ᱾ ᱦᱮᱸ? ᱱᱩᱭ ᱫᱚᱭ ᱞᱟᱹᱭᱫᱟ ᱟᱡ ᱢᱟᱢᱟ ᱜᱚᱲ, ᱟᱨ ᱤᱧ, ᱱᱩᱭ ᱫᱚᱭ ᱢᱮᱛᱟᱹᱧ ᱠᱟᱱᱟ ᱤᱧᱟᱹᱜ ᱱᱟᱹᱭᱦᱟᱨ, ᱟᱨ ᱤᱧ ᱫᱚᱧ ᱢᱮᱛᱟᱭ ᱠᱟᱱᱟ ᱟᱡ ᱟᱭᱳ ᱛᱟᱠᱚ ᱚᱲᱟᱜ᱾ ᱟᱹᱰᱤ ᱫᱤᱱ ᱜᱮ ᱵᱟᱞᱮ ᱪᱟᱣ ᱠᱟᱱᱟ᱾ ᱛᱤᱥ ᱞᱮ ᱪᱟᱣ ᱞᱮᱱᱟ ᱵᱷᱟᱞᱟ? ᱟᱹᱰᱤ ᱫᱤᱱ ᱜᱮ᱾ ᱟᱥᱟᱲ ᱵᱚᱸᱜᱟ, 3-4 ᱪᱟᱸᱫᱳ ᱜᱟᱱ ᱦᱩᱭᱩᱜ ᱠᱟᱱᱟ᱾ ᱟᱫᱚ ᱵᱚᱜᱮ ᱜᱮᱭᱟ ᱠᱚ ᱦᱟᱸᱜ, ᱛᱟᱞᱟᱨᱮ ᱠᱟᱹᱴᱤᱡ ᱠᱚ ᱚᱥᱩᱵᱤᱫᱷᱟ ᱞᱮᱱᱟ, ᱚᱱᱟ ᱠᱷᱟᱹᱛᱤᱨ ᱥᱚᱯᱛᱟ ᱠᱷᱟᱱᱮᱠ ᱞᱟᱦᱟᱨᱮ, ᱦᱮᱸ ᱵᱟᱝ? ᱠᱟᱹᱴᱤᱡ ᱠᱚ ᱚᱥᱩᱵᱤᱫᱷᱟ ᱞᱮᱱᱟ ᱠᱚ, ᱯᱷᱳᱱ ᱞᱮᱫᱟ ᱠᱚ, ᱟᱫᱚᱞᱮ ᱢᱮᱛᱟ ᱠᱚ ᱠᱟᱱᱟ ᱟᱨ ᱢᱤᱫ ᱥᱚᱯᱛᱟ ᱵᱟᱫᱽ ᱠᱷᱟᱱ ᱜᱮᱞᱮ ᱪᱟᱞᱟᱜ ᱟᱞᱮ᱾ ᱦᱮᱸ, ᱢᱤᱫ ᱥᱚᱯᱛᱟ ᱚᱱᱟ ᱯᱩᱡᱟᱹ ᱦᱚᱸ ᱥᱩᱨᱩᱜᱼᱟ, ᱛᱟᱦᱚᱞᱮ ᱚᱱᱟ ᱯᱩᱡᱟᱹ ᱧᱩᱛᱩᱢ ᱠᱟᱛᱮ ᱦᱚᱸᱞᱮ ᱪᱟᱞᱟᱣᱱᱟ, ᱟᱨ ᱦᱤᱨᱤ ᱦᱚᱸ ᱦᱩᱭᱱᱟ, ᱡᱷᱚᱛᱚᱢᱟᱜ ᱜᱮ ᱦᱩᱭᱱᱟ᱾ ᱟᱨ ᱧᱮᱞ ᱧᱮᱯᱮᱞ ᱠᱚᱦᱚᱸ ᱦᱩᱭᱱᱟ, ᱧᱮᱞ ᱧᱮᱯᱮᱞ ᱵᱚᱞᱛᱮ ᱟᱨᱠᱤ ᱡᱟᱦᱟᱸ ᱠᱚ ᱚᱥᱩᱵᱤᱫᱷᱟ ᱞᱮᱱᱟ, ᱧᱮᱞ ᱫᱚᱠᱚ ᱪᱟᱞᱟᱜᱼᱟ ᱛᱚ, ᱯᱷᱳᱱ ᱞᱮᱫᱟ ᱠᱚ, ᱟᱫᱚ ᱚᱱᱠᱟ ᱞᱮ ᱢᱮᱛᱟᱜ ᱠᱚ ᱛᱟᱦᱮᱸᱫ᱾ ᱟᱫᱚ ᱪᱟᱣ ᱫᱚ ᱵᱟᱝ ᱦᱩᱭ ᱠᱟᱱᱟ, ᱟᱫᱚ ᱜᱟᱯᱟ ᱢᱮᱭᱟᱝ ᱠᱷᱟᱱ ᱜᱮᱞᱮ ᱪᱟᱞᱟᱜ ᱟᱞᱮ᱾ ᱚᱸᱰᱮ ᱵᱟᱨᱥᱤᱧ ᱯᱮ ᱢᱟᱦᱟ ᱜᱟᱱ ᱪᱮᱫ ᱪᱚ ᱞᱮ ᱛᱟᱦᱮᱱᱟ ᱵᱟᱝ? ᱵᱟᱨᱥᱤᱧ ᱯᱮ ᱢᱟᱦᱟ ᱜᱟᱱ ᱞᱮ ᱛᱟᱦᱮᱱᱟ, ᱯᱷᱤᱨ ᱟᱫᱚ ᱚᱲᱟᱜ ᱞᱮ ᱨᱩᱣᱟᱹᱲ ᱦᱤᱡᱩᱜᱼᱟ᱾ ᱟᱫᱚ ᱱᱚᱛᱮ ᱥᱚᱦᱨᱟᱭ ᱠᱚᱦᱚᱸ ᱥᱩᱨᱩᱜ ᱠᱟᱱᱟ, ᱟᱨ ᱟᱞᱮ ᱱᱚᱰᱮ ᱦᱚᱸ ᱦᱟᱸᱜ ᱠᱷᱟᱡ ᱟᱨᱦᱚᱸ ᱫᱚᱦᱲᱟ ᱛᱮ ᱠᱷᱮᱞᱳᱰ ᱢᱮᱱᱟᱜᱼᱟ ᱦᱟᱸᱜ ᱠᱷᱟᱡ᱾ ᱦᱟᱱᱮ 30 ᱡᱩᱱ ᱨᱮ ᱠᱷᱮᱞᱳᱰ ᱦᱮᱯᱨᱟᱣ ᱛᱟᱦᱮᱸ ᱠᱟᱱᱟ ᱯᱷᱩᱴᱵᱚᱞ, ᱢᱟᱨᱟᱝ ᱵᱚᱞ, ᱟᱨ ᱱᱤᱭᱟᱹ ᱫᱷᱟᱣ ᱢᱟ ᱦᱩᱰᱤᱧ ᱵᱚᱞ ᱢᱤᱫᱴᱟᱝ ᱦᱮᱯᱨᱟᱣ ᱢᱮᱱᱟᱜᱼᱟ᱾ ᱛᱤᱱᱟᱹᱜ ᱛᱟᱹᱨᱤᱠᱷ ᱪᱚ? ᱛᱤᱱᱟᱹᱜ ᱛᱟᱹᱨᱤᱠᱷ ᱪᱚ ᱤᱧ ᱫᱚ ᱵᱟᱹᱧ ᱵᱟᱲᱟᱭᱟ᱾ ᱛᱤᱱᱟᱹᱜ ᱴᱷᱤᱠ ᱩᱭᱦᱟᱹᱨ ᱵᱟᱝ ᱦᱤᱡᱩᱜ ᱠᱟᱱᱟ᱾ ᱢᱚᱴᱟᱢᱩᱴᱤ ᱠᱷᱮᱞᱳᱰ ᱦᱮᱯᱨᱟᱣ ᱢᱮᱱᱟᱜᱼᱟ ᱱᱚᱣᱟ ᱥᱚᱦᱨᱟᱭ ᱵᱚᱸᱜᱟ ᱞᱟᱦᱟ ᱨᱮᱜᱮ, ᱥᱩᱨ ᱥᱩᱨ ᱪᱮᱫ ᱪᱚ᱾ ᱚᱱᱟ ᱞᱟᱦᱟ ᱨᱮᱜᱮ ᱠᱷᱮᱞᱳᱰ ᱦᱮᱯᱨᱟᱣ ᱢᱮᱱᱟᱜᱼᱟ᱾ ᱴᱷᱤᱠ ᱤᱧ ᱦᱚᱸ ᱵᱟᱹᱧ, ᱟᱫᱚ ᱤᱧ ᱫᱚ ᱵᱚᱞ ᱠᱷᱮᱞᱳᱰ ᱠᱚᱲᱟ ᱫᱚ ᱵᱟᱝ ᱠᱟᱹᱱᱟᱹᱧ ᱛᱚ᱾ ᱡᱟᱭᱦᱳᱠ, ᱴᱩᱠ ᱴᱟᱠ ᱤᱧ ᱯᱨᱮᱠᱴᱤᱥ ᱵᱟᱲᱟ ᱠᱮᱜᱼᱟ ᱞᱟᱦᱟ, ᱱᱮᱛᱟᱨ ᱫᱚ ᱟᱫᱚ ᱵᱟᱹᱧ ᱯᱨᱮᱠᱴᱤᱥ ᱵᱟᱲᱟᱭᱮᱫᱟ᱾ ᱟᱨ ᱚᱲᱟᱜ ᱠᱚᱨᱮᱱᱟᱜ ᱠᱟᱹᱢᱤ ᱠᱚ ᱟᱹᱰᱤ ᱜᱟᱱ ᱜᱮ ᱵᱟᱹᱲᱛᱤ ᱤᱫᱤᱭᱮᱱᱟ, ᱚᱱᱟ ᱠᱟᱨᱚᱱ ᱛᱮ ᱟᱫᱚ ᱯᱨᱮᱠᱴᱤᱥ ᱠᱚᱦᱚᱸ ᱵᱟᱝ ᱦᱩᱭᱩᱜ ᱠᱟᱱᱟ᱾ ᱟᱨ ᱱᱤᱛᱚᱜ ᱫᱚ ᱠᱟᱹᱴᱤᱡ ᱜᱚᱨᱚᱢ ᱵᱩᱡᱷᱟᱹᱜ ᱠᱟᱱᱟ᱾ ᱮᱱᱟᱝ ᱢᱟ